ᱥᱟᱱᱛᱟᱞᱤ NET SET, WB, SSC, TET, PTET YouTube channel ᱠᱷᱚᱱ ᱥᱟᱱᱟᱢ ᱜᱟᱛᱮ ᱠᱚ ᱥᱟᱹᱜᱩᱱ ᱫᱟᱨᱟᱢ ᱥᱟᱶᱛᱮ ᱥᱟᱹᱜᱩᱱ ᱥᱮᱛᱟᱜ᱾ ᱛᱮᱦᱮᱧᱟᱜ ᱜᱟᱞᱢᱟᱨᱟᱣ ᱫᱚ ᱥᱟᱛᱟᱢ ᱫᱚ ᱦᱩᱭᱩᱜ ᱠᱟᱱᱟ ᱡᱮ ᱥᱟᱱᱛᱟᱞᱤ ᱱᱮᱴ ᱥᱮᱴ ᱠᱩᱠᱞᱤ ᱛᱮᱞᱟ ᱟᱠᱷᱲᱟ ᱯᱟᱨᱴ 2 ᱦᱚᱸ ᱞᱟᱹᱭ ᱜᱟᱱᱚᱜᱼᱟ᱾ ᱡᱮ ᱱᱚᱣᱟ ᱠᱩᱠᱞᱤ ᱛᱮᱞᱟ ᱟᱠᱷᱲᱟ ᱨᱮ, ᱪᱚᱞᱚ ᱛᱟᱦᱚᱞᱮ ᱠᱩᱠᱞᱤ ᱛᱮᱞᱟ ᱠᱚᱵᱚᱱ ᱧᱮᱞ ᱞᱮᱜᱮ᱾ ᱯᱳᱭᱞᱳ ᱪᱮᱫ ᱠᱩᱠᱞᱤ ᱢᱮᱱᱟᱜ ᱟᱠᱟᱫᱟ? ᱯᱳᱭᱞᱳ ᱠᱩᱠᱞᱤ ᱵᱚᱱ ᱧᱮᱞᱟ ᱡᱮ ᱯᱚᱱᱰᱤᱛ ᱨᱚᱜᱷᱩᱱᱟᱛᱷ ᱢᱩᱨᱢᱩ ᱫᱚ ᱛᱤᱥ ᱵᱟᱨᱤᱯᱟᱫᱟ ᱦᱟᱭ ᱥᱠᱩᱞ ᱠᱷᱚᱱ ᱢᱮᱴᱨᱤᱠ ᱮ ᱯᱟᱥ ᱞᱮᱫᱟ? ᱚᱯᱥᱮᱱ ᱮ 1924 ᱥᱟᱞ ᱨᱮ, ᱟᱨ ᱨᱮᱱᱟᱜ 1925 ᱥᱟᱞ ᱨᱮ, ᱤ ᱨᱮᱱᱟᱜ 1923 ᱥᱟᱞ ᱨᱮ, ᱟᱨ ᱩ ᱨᱮᱱᱟᱜ 1926 ᱥᱟᱞ ᱨᱮ᱾ ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ 1925 ᱥᱟᱞ ᱨᱮ᱾ ᱛᱟᱦᱚᱞᱮ ᱯᱚᱱᱰᱤᱛ ᱨᱚᱜᱷᱩᱱᱟᱛᱷ ᱢᱩᱨᱢᱩ ᱜᱚᱢᱠᱮ ᱫᱚ ᱵᱟᱨᱤᱯᱟᱫᱟ ᱦᱟᱭ ᱥᱠᱩᱞ ᱠᱷᱚᱱ 1925 ᱥᱟᱞ ᱨᱮ ᱢᱮᱴᱨᱤᱠ ᱫᱚᱭ ᱯᱟᱥ ᱞᱮᱫᱟ᱾ ᱤᱱᱟᱹ ᱯᱚᱨᱮ ᱠᱩᱠᱞᱤ ᱢᱮᱱᱟᱜ ᱟᱠᱟᱫᱟ ᱡᱮ ᱚᱠᱚᱭ ᱥᱟᱱᱛᱟᱲ ᱦᱚᱯᱚᱱ ᱵᱟᱨᱭᱟ ᱰᱤᱞᱤᱴ ᱮ ᱧᱟᱢ ᱞᱮᱫᱟ? ᱚᱯᱥᱮᱱ ᱮ ᱫᱷᱤᱨᱮᱱᱫᱨᱚᱱᱟᱛᱷ ᱵᱟᱥᱠᱮ, ᱚᱯᱥᱮᱱ ᱟ ᱨᱟᱢᱫᱟᱥ ᱴᱩᱰᱩ, ᱚᱯᱥᱮᱱ ᱤ ᱯᱚᱱᱰᱤᱛ ᱨᱚᱜᱷᱩᱱᱟᱛᱷ ᱢᱩᱨᱢᱩ, ᱚᱯᱥᱮᱱ ᱩ ᱯᱷᱚᱴᱤᱠ ᱦᱟᱸᱥᱫᱟ᱾ ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ ᱟ ᱨᱮᱱᱟᱜ ᱫᱷᱤᱨᱮᱱᱫᱨᱚᱱᱟᱛᱷ ᱵᱟᱥᱠᱮ᱾ ᱥᱟᱱᱛᱟᱲ ᱦᱚᱯᱚᱱ ᱠᱚ ᱢᱩᱫᱽᱨᱮ ᱵᱟᱨᱭᱟ ᱰᱤᱞᱤᱴ ᱮ ᱧᱟᱢ ᱞᱮᱫᱟ ᱢᱟᱱᱚᱛᱟᱱ ᱫᱷᱤᱨᱮᱱᱫᱨᱚᱱᱟᱛᱷ ᱵᱟᱥᱠᱮ ᱜᱚᱢᱠᱮ᱾ ᱤᱱᱟᱹ ᱛᱟᱭᱚᱢ ᱠᱩᱠᱞᱤ ᱦᱩᱭᱩᱜ ᱠᱟᱱᱟ ᱡᱮ ᱠᱷᱟᱸᱰᱟ ᱞᱩᱜᱽᱲᱤ ᱢᱤᱫᱤ ᱜᱟᱱᱟᱜ ᱫᱚ, ᱠᱷᱟᱸᱰᱟ ᱞᱩᱜᱽᱲᱤ ᱥᱮ ᱢᱤᱫᱤ ᱜᱟᱱᱟᱜ ᱫᱚ ᱚᱠᱚᱭ ᱠᱚ ᱧᱟᱢᱟ? ᱚᱯᱥᱮᱱ ᱚ ᱨᱮ ᱢᱮᱱᱟᱜ ᱟᱠᱟᱫᱟ ᱦᱤᱞᱤᱛ, ᱦᱟᱛᱚᱢ ᱟᱨ ᱛᱤᱛᱨᱤ᱾ ᱟ ᱨᱮ ᱢᱮᱱᱟᱜ ᱟᱠᱟᱫᱟ ᱟᱭᱳ, ᱞᱩᱢᱛᱤ ᱟᱨ ᱦᱟᱛᱚᱢ᱾ ᱚᱯᱥᱮᱱ ᱤ ᱨᱮ ᱢᱮᱱᱟᱜ ᱟᱠᱟᱫᱟ ᱟᱭᱳ, ᱢᱟᱢᱟᱭᱳ, ᱦᱟᱛᱚᱢ᱾ ᱤᱱᱟᱹ ᱯᱚᱨᱮ ᱩ ᱨᱮ ᱢᱮᱱᱟᱜ ᱟᱠᱟᱫᱟ ᱦᱟᱛᱚᱢ, ᱦᱤᱞᱤᱛ ᱟᱨ ᱞᱩᱢᱛᱤ᱾ ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜᱼᱟ, ᱛᱟᱦᱚᱞᱮ ᱪᱮᱫ ᱦᱩᱭᱩᱜ ᱠᱟᱱᱟ ᱡᱮ ᱠᱷᱟᱸᱰᱟ ᱞᱩᱜᱽᱲᱤ ᱫᱚ ᱠᱚ ᱧᱟᱢᱟ? ᱚᱯᱥᱮᱱ ᱱᱟᱢᱵᱟᱨ ᱨᱮ ᱟᱭᱳ, ᱢᱟᱢᱟᱭᱳ ᱟᱨ ᱦᱟᱛᱚᱢ᱾ ᱱᱚᱣᱟ ᱦᱩᱭᱩᱜ ᱠᱟᱱᱟ ᱚᱯᱥᱮᱱ ᱤ ᱨᱮᱱᱟᱜ ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ᱾ ᱤᱱᱟᱹ ᱛᱟᱭᱚᱢ ᱠᱩᱠᱞᱤ ᱵᱚᱱ ᱧᱮᱞᱟ ᱡᱮ ᱵᱟᱯᱞᱟ ᱨᱮ ᱚᱠᱟ ᱰᱷᱟᱹᱨᱣᱟᱹᱜ ᱵᱚᱱ ᱟᱠᱟᱭᱟ? ᱵᱟᱯᱞᱟ ᱨᱮ ᱚᱠᱟ ᱰᱷᱟᱹᱨᱣᱟᱹᱜ ᱵᱚᱱ ᱟᱠᱟᱭᱟ? ᱚᱯᱥᱮᱱ ᱱᱟᱢᱵᱟᱨ ᱚ ᱨᱮ ᱥᱟᱨᱡᱚᱢ, ᱚᱯᱥᱮᱱ ᱱᱟᱢᱵᱟᱨ ᱟ ᱨᱮ ᱩᱞ, ᱚᱯᱥᱮᱱ ᱱᱟᱢᱵᱟᱨ ᱤ ᱨᱮ ᱱᱤᱢ ᱟᱨ ᱚᱯᱥᱮᱱ ᱱᱟᱢᱵᱟᱨ ᱩ ᱨᱮ ᱟᱛᱱᱟᱜ᱾ ᱱᱚᱰᱮ ᱡᱟᱦᱟᱸ ᱠᱚᱜᱮ ᱢᱮᱱᱟᱜ ᱠᱟᱫᱟ, ᱡᱟᱦᱟᱸ ᱫᱟᱨᱮ ᱨᱮᱱᱟᱜ ᱧᱩᱛᱩᱢ ᱥᱟᱨᱡᱚᱢ, ᱩᱞ, ᱱᱤᱢ ᱟᱨ ᱟᱛᱱᱟᱜ, ᱥᱟᱱᱟᱢᱟᱜ ᱜᱮ ᱟᱵᱚ ᱥᱟᱱᱛᱟᱲ ᱥᱟᱶᱛᱟ ᱨᱮ ᱱᱚᱣᱟ ᱫᱚ ᱢᱤᱫ ᱢᱤᱫ ᱚᱠᱛᱚ ᱨᱮ ᱠᱟᱹᱢᱤ ᱠᱚᱨᱮ ᱞᱟᱜᱟᱜᱼᱟ᱾ ᱥᱟᱨᱡᱚᱢ ᱫᱚ ᱟᱵᱚᱣᱟᱜ ᱡᱟᱦᱟᱱᱟᱜ ᱠᱟᱹᱢᱤ ᱨᱮᱜᱮ ᱥᱟᱨᱡᱚᱢ ᱥᱟᱠᱟᱢ ᱫᱚ ᱞᱟᱜᱟᱜ ᱟᱠᱟᱫᱟ᱾ ᱩᱞ ᱰᱷᱟᱹᱨᱣᱟᱹᱜ ᱟᱨ ᱱᱤᱢ ᱰᱷᱟᱹᱨᱣᱟᱹᱜ ᱟᱨ ᱟᱛᱱᱟᱜ ᱰᱷᱟᱹᱨᱣᱟᱹᱜ, ᱱᱚᱣᱟ ᱫᱚ ᱟᱵᱚ ᱥᱟᱶᱛᱟ ᱨᱮᱱᱟᱜ ᱠᱟᱹᱢᱤ ᱚᱠᱛᱚ ᱚᱠᱛᱚ ᱠᱟᱹᱢᱤ ᱯᱤᱪᱷᱤ ᱱᱚᱣᱟ ᱠᱚᱫᱚ ᱵᱮᱵᱚᱦᱟᱨᱚᱜᱼᱟ᱾ ᱛᱟᱦᱚᱞᱮ ᱱᱚᱰᱮ ᱡᱩᱫᱤ ᱵᱚᱱ ᱞᱟᱹᱭᱟ, ᱠᱩᱠᱞᱤ ᱨᱮ ᱡᱟᱦᱟᱸ ᱢᱮᱱᱟᱜ ᱟᱠᱟᱫᱟ, ᱵᱟᱯᱞᱟ ᱨᱮ ᱚᱠᱟ ᱰᱷᱟᱹᱨᱣᱟᱹᱜ ᱵᱚᱱ ᱟᱠᱟᱭᱟ? ᱱᱚᱸᱰᱮ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ ᱟ ᱨᱮᱱᱟᱜ ᱩᱞ᱾ ᱩᱞ ᱦᱩᱭᱩᱜ ᱠᱟᱱᱟ, ᱩᱞ ᱰᱷᱟᱹᱨᱣᱟᱹᱜ ᱵᱚᱱ ᱟᱠᱟᱭᱟ᱾ ᱦᱮᱸ, ᱟᱵᱚ ᱡᱟᱦᱟᱸ ᱪᱷᱟᱢᱰᱟ ᱵᱚᱱ ᱵᱮᱱᱟᱣ ᱮᱫᱟ, ᱵᱟᱯᱞᱟ ᱪᱷᱟᱢᱰᱟ, ᱦᱮᱸ, ᱢᱟᱰᱣᱟ ᱵᱚᱱ ᱢᱮᱛᱟᱜ ᱠᱟᱱᱟ, ᱚᱱᱟ ᱫᱷᱟᱨᱮ ᱛᱮᱜᱮ ᱩᱞ ᱰᱷᱟᱹᱨᱣᱟᱹᱜ ᱵᱚᱱ ᱴᱟᱸᱜᱟᱣᱟ ᱟᱨ ᱚᱱᱟ ᱨᱮᱱᱟᱜ ᱟᱹᱛᱩ ᱨᱮᱱᱟᱜ ᱠᱩᱞᱦᱤ ᱨᱮ, ᱢᱩᱪᱟᱹᱫ ᱠᱩᱞᱦᱤ ᱠᱷᱚᱱ, ᱦᱮᱸ, ᱡᱟᱦᱟᱸ ᱨᱮ ᱠᱩᱞᱦᱤ ᱠᱚ ᱢᱮᱱᱟᱜ ᱛᱟᱵᱚᱱᱟ, ᱠᱩᱞᱦᱤ ᱨᱮᱵᱚᱱ ᱴᱟᱸᱜᱟᱣᱟ ᱵᱚᱞᱚ ᱜᱚᱫᱚᱜ ᱮᱛᱚᱦᱚᱵ ᱨᱮᱜᱮ ᱩᱞ ᱰᱷᱟᱹᱨᱣᱟᱹᱜ ᱟᱛᱮᱫ, ᱦᱮᱸ, ᱵᱟᱝ ᱵᱟᱵᱮᱱ ᱨᱮ ᱛᱚᱞ ᱠᱟᱛᱮ ᱵᱚᱱ ᱟᱠᱟᱭᱟ ᱥᱮᱵᱚᱱ ᱛᱚᱞᱟ᱾ ᱤᱱᱟᱹ ᱛᱟᱭᱚᱢ ᱠᱩᱠᱞᱤ ᱵᱚᱱ ᱧᱮᱞᱟ ᱡᱮ ᱥᱚᱦᱨᱟᱭ ᱨᱮ ᱛᱤᱱᱟᱹᱜ ᱫᱤᱱ ᱰᱟᱝᱨᱤ ᱠᱟᱰᱟ ᱥᱩᱱᱩᱢ ᱵᱚᱱ ᱚᱡᱚᱜ ᱟᱠᱚᱣᱟ? ᱚᱯᱥᱮᱱ ᱱᱟᱢᱵᱟᱨ 4 ᱢᱟᱦᱟ, 7 ᱢᱟᱦᱟ, 3 ᱢᱟᱦᱟ ᱟᱨ ᱩ ᱨᱮ 5 ᱢᱟᱦᱟ᱾ ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ 4 ᱢᱟᱦᱟ᱾ ᱤᱱᱟᱹ ᱛᱟᱭᱚᱢ ᱠᱩᱠᱞᱤ ᱵᱚᱱ ᱧᱮᱞᱟ ᱡᱮ ᱥᱟᱱᱛᱟᱲ ᱠᱚᱣᱟᱜ ᱚᱠᱟ ᱟᱠᱷᱲᱟ ᱨᱮᱫᱚ ᱮᱠᱮᱱ ᱠᱚᱲᱟ ᱠᱚᱠᱚ ᱨᱟᱹᱥᱠᱟᱹ ᱡᱚᱝᱟ? ᱥᱟᱱᱛᱟᱲ ᱠᱚᱣᱟᱜ ᱚᱠᱟ ᱟᱠᱷᱲᱟ ᱨᱮᱫᱚ ᱮᱠᱮᱱ ᱠᱚᱲᱟ ᱠᱚᱠᱚ ᱨᱟᱹᱥᱠᱟᱹ ᱡᱚᱝᱟ? ᱚᱯᱥᱮᱱ ᱱᱟᱢᱵᱟᱨ ᱚ ᱨᱮ ᱫᱚᱝᱜᱮᱲ, ᱚᱯᱥᱮᱱ ᱱᱟᱢᱵᱟᱨ ᱟ ᱨᱮ ᱥᱟᱲᱯᱟ, ᱚᱯᱥᱮᱱ ᱱᱟᱢᱵᱟᱨ ᱤ ᱨᱮ ᱠᱟᱨᱟᱢ, ᱟᱨ ᱚᱯᱥᱮᱱ ᱱᱟᱢᱵᱟᱨ ᱩ ᱨᱮ ᱢᱟᱜ ᱢᱚᱬᱮ᱾ ᱱᱚᱣᱟ ᱨᱮᱱᱟᱜ ᱥᱚᱦᱤ ᱞᱟᱹᱱᱟᱹᱭ ᱫᱚ ᱦᱩᱭᱩᱜ ᱠᱟᱱᱟ ᱚᱯᱥᱮᱱ ᱱᱟᱢᱵᱟᱨ ᱚ ᱨᱮᱱᱟᱜ ᱫᱚᱝᱜᱮᱲ ᱮᱱᱮᱡ ᱨᱮ, ᱦᱮᱸ, ᱮᱠᱮᱱ ᱠᱚᱲᱟ ᱠᱚᱠᱚ ᱨᱟᱹᱥᱠᱟᱹ ᱡᱚᱝᱟ᱾ ᱤᱱᱟᱹ ᱛᱟᱭᱚᱢ ᱠᱩᱠᱞᱤ ᱢᱮᱱᱟᱜ ᱟᱠᱟᱫᱟ ᱡᱮ ᱥᱤᱧ ᱫᱩᱣᱟᱹᱨ ᱜᱷᱚᱴᱚᱱ ᱫᱚ ᱚᱠᱟ ᱥᱟᱶ ᱥᱟᱹᱜᱟᱹᱭ ᱢᱮᱱᱟᱜᱼᱟ? ᱥᱤᱧ ᱫᱩᱣᱟᱹᱨ ᱜᱷᱚᱴᱚᱱ ᱫᱚ ᱚᱠᱟ ᱥᱟᱶ ᱥᱟᱹᱜᱟᱹᱭ ᱢᱮᱱᱟᱜ ᱟᱠᱟᱫᱟ? ᱚᱯᱥᱮᱱ ᱚ ᱨᱮ ᱢᱮᱱᱟᱜ ᱫᱚ ᱵᱟᱯᱞᱟ ᱥᱟᱶ, ᱚᱯᱥᱮᱱ ᱟ ᱨᱮ ᱢᱮᱱᱟᱜ ᱟᱠᱟᱫᱟ ᱥᱮᱸᱫᱽᱨᱟ ᱥᱟᱶ, ᱚᱯᱥᱮᱱ ᱤ ᱨᱮ ᱢᱮᱱᱟᱜ ᱟᱠᱟᱫᱟ ᱵᱷᱟᱸᱰᱟᱱ ᱥᱟᱶ, ᱟᱨ ᱚᱯᱥᱮᱱ ᱩ ᱨᱮ ᱢᱮᱱᱟᱜ ᱟᱠᱟᱫᱟ ᱦᱚᱭᱚ ᱨᱩᱣᱟᱹᱲ ᱥᱟᱶ᱾ ᱥᱤᱧ ᱫᱩᱣᱟᱹᱨ ᱜᱷᱚᱴᱚᱱ ᱫᱚ ᱥᱟᱹᱜᱟᱹᱭ ᱢᱮᱱᱟᱜ ᱟᱠᱟᱫᱟ ᱚᱯᱥᱮᱱ ᱚ ᱨᱮᱱᱟᱜ ᱵᱟᱯᱞᱟ ᱥᱟᱶ᱾ ᱱᱚᱣᱟ ᱨᱮᱱᱟᱜ ᱥᱚᱦᱤ ᱞᱟᱹᱱᱟᱹᱭ ᱫᱚ ᱦᱩᱭᱩᱜ ᱠᱟᱱᱟ ᱵᱟᱯᱞᱟ ᱥᱟᱶ᱾ ᱤᱱᱟᱹ ᱛᱟᱭᱚᱢ ᱠᱩᱠᱞᱤ ᱢᱮᱱᱟᱜ ᱟᱠᱟᱫᱟ ᱡᱮ ᱵᱟᱯᱞᱟ ᱨᱮ ᱠᱷᱟᱸᱰᱟ ᱞᱩᱜᱽᱲᱤ ᱫᱚ ᱛᱤᱱᱟᱹᱜᱼᱟ? ᱵᱟᱯᱞᱟ ᱨᱮ ᱠᱷᱟᱸᱰᱟ ᱞᱩᱜᱽᱲᱤ ᱫᱚ ᱛᱤᱱᱟᱹᱜᱼᱟ? ᱚᱯᱥᱮᱱ ᱚ ᱨᱮ ᱯᱮᱭᱟ, ᱚᱯᱥᱮᱱ ᱟ ᱨᱮ ᱵᱟᱨᱭᱟ, ᱚᱯᱥᱮᱱ ᱤ ᱨᱮ ᱯᱩᱱᱭᱟ, ᱟᱨ ᱚᱯᱥᱮᱱ ᱩ ᱨᱮ ᱢᱚᱬᱮ ᱜᱚᱴᱟᱝ᱾ ᱵᱟᱯᱞᱟ ᱨᱮ ᱠᱷᱟᱸᱰᱟ ᱞᱩᱜᱽᱲᱤ ᱫᱚ ᱡᱚᱛᱚ ᱨᱮ ᱢᱳᱴ ᱯᱮᱭᱟ ᱥᱮ ᱯᱮ ᱜᱚᱴᱟᱝᱟ᱾ ᱤᱱᱟᱹ ᱯᱚᱨ ᱠᱩᱠᱞᱤ ᱢᱮᱱᱟᱜ ᱟᱠᱟᱫᱟ ᱡᱮ ᱥᱟᱱᱛᱟᱲ ᱥᱟᱛᱟᱢ ᱤᱫᱤ ᱠᱟᱛᱮᱫ ᱚᱠᱚᱭ ᱯᱟᱹᱭᱞᱟᱹ PhD ᱟᱠᱟᱫᱟᱭ? ᱚᱯᱥᱮᱱ ᱱᱟᱢᱵᱟᱨ ᱚ ᱨᱮ ᱢᱮᱱᱟᱭ ᱠᱟᱫᱮᱭᱟᱭ ᱯᱷᱚᱱᱤᱵᱷᱩᱥᱚᱱ ᱦᱟᱸᱥᱫᱟ, ᱚᱯᱥᱮᱱ ᱟ ᱨᱮ ᱢᱮᱱᱟᱭ ᱠᱟᱫᱮᱭᱟ ᱫᱤᱜᱚᱢᱵᱚᱨ ᱦᱟᱸᱥᱫᱟ, ᱚᱯᱥᱮᱱ ᱤ ᱨᱮ ᱢᱮᱱᱟᱭ ᱠᱟᱫᱮᱭᱟ ᱫᱷᱤᱨᱮᱱᱫᱨᱚᱱᱟᱛᱷ ᱵᱟᱥᱠᱮ, ᱟᱨ ᱚᱯᱥᱮᱱ ᱩ ᱨᱮ ᱢᱮᱱᱟᱭ ᱠᱟᱫᱮᱭᱟ ᱥᱩᱵᱳᱫᱷ ᱦᱟᱸᱥᱫᱟ᱾ ᱥᱟᱱᱛᱟᱲ ᱥᱟᱛᱟᱢ ᱤᱫᱤ ᱠᱟᱛᱮᱫ ᱚᱠᱚᱭ ᱯᱳᱭᱞᱳ PhD ᱟᱠᱟᱫᱟᱭ? ᱱᱚᱣᱟ ᱨᱮᱱᱟᱜ ᱥᱚᱦᱤ ᱞᱟᱹᱱᱟᱹᱭ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ ᱚ ᱨᱮᱱᱟᱜ ᱯᱷᱚᱱᱤᱵᱷᱩᱥᱚᱱ ᱦᱟᱸᱥᱫᱟ ᱜᱚᱢᱠᱮ ᱥᱟᱱᱛᱟᱲᱤ ᱥᱟᱛᱟᱢ ᱤᱫᱤ ᱠᱟᱛᱮᱫ ᱯᱳᱭᱞᱳ ᱛᱮᱭ PhD ᱟᱠᱟᱫᱟᱭ᱾ ᱤᱱᱟᱹ ᱯᱚᱨᱮ ᱠᱩᱠᱞᱤ ᱵᱚᱱ ᱧᱮᱞᱟ, 10 ᱱᱟᱢᱵᱟᱨ ᱠᱩᱠᱞᱤ, ᱡᱮ ᱠᱷᱮᱨᱣᱟᱲ ᱠᱚᱣᱟᱜ ᱧᱩᱛᱩᱢᱟᱱ ᱜᱤᱨᱟᱹ ᱵᱤᱨ ᱵᱩᱨᱩ ᱥᱮᱸᱫᱽᱨᱟ ᱫᱚ ᱚᱠᱟᱴᱟᱜ ᱠᱟᱱᱟ? ᱠᱷᱮᱨᱣᱟᱲ ᱠᱚᱣᱟᱜ ᱧᱩᱛᱩᱢᱟᱱ ᱜᱤᱨᱟᱹ ᱵᱤᱨ ᱵᱩᱨᱩ ᱥᱮᱸᱫᱽᱨᱟ ᱫᱚ ᱚᱠᱟᱴᱟᱜ ᱠᱟᱱᱟ? ᱚᱯᱥᱮᱱ ᱱᱟᱢᱵᱟᱨ ᱚ ᱨᱮ ᱫᱚᱞᱢᱟ ᱵᱩᱨᱩ, ᱚᱯᱥᱮᱱ ᱱᱟᱢᱵᱟᱨ ᱟ ᱨᱮ ᱞᱚᱼᱵᱤᱨ, ᱚᱯᱥᱮᱱ ᱱᱟᱢᱵᱟᱨ ᱤ ᱟᱡᱳᱫᱤᱭᱟᱹ, ᱚᱯᱥᱮᱱ ᱱᱟᱢᱵᱟᱨ ᱩ ᱨᱮ ᱦᱮᱱᱟᱜ ᱠᱟᱫᱟ ᱢᱟᱱᱵᱤᱨ᱾ ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ, ᱠᱷᱮᱨᱣᱟᱲ ᱠᱚᱣᱟᱜ ᱧᱩᱛᱩᱢᱟᱱ ᱜᱤᱨᱟᱹ ᱵᱤᱨ ᱵᱩᱨᱩ ᱥᱮᱸᱫᱽᱨᱟ ᱫᱚ ᱦᱩᱭᱩᱜ ᱠᱟᱱᱟ ᱟᱡᱳᱫᱤᱭᱟᱹ ᱵᱩᱨᱩ ᱥᱮᱸᱫᱽᱨᱟ᱾ ᱚᱯᱥᱮᱱ ᱤ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ᱾ ᱤᱱᱟᱹ ᱯᱚᱨᱮ 11 ᱨᱮ ᱠᱩᱠᱞᱤ ᱵᱚᱱ ᱧᱮᱞᱟ ᱡᱮ ᱢᱟᱱᱣᱟ ᱠᱚᱣᱟᱜ ᱯᱟᱹᱭᱞᱟᱹ ᱥᱟᱹᱜᱟᱹᱭ ᱫᱚ ᱚᱠᱟ ᱠᱟᱱᱟ? ᱢᱟᱱᱣᱟ ᱠᱚᱣᱟᱜ ᱯᱳᱭᱞᱳ ᱥᱟᱹᱜᱟᱹᱭ ᱫᱚ ᱚᱠᱟᱴᱟᱜ ᱠᱟᱱᱟ? ᱚᱯᱥᱮᱱ ᱤ ᱱᱟᱢᱵᱟᱨ ᱦᱩᱭᱩᱜ ᱠᱟᱱᱟ ᱟᱭᱳ ᱵᱟᱵᱟ ᱥᱟᱹᱜᱟᱹᱭ, ᱚᱯᱥᱮᱱ ᱟ ᱨᱮ ᱢᱮᱱᱟᱜ ᱠᱟᱫᱟ ᱢᱤᱞᱣᱟᱹ ᱥᱟᱹᱜᱟᱹᱭ, ᱚᱯᱥᱮᱱ ᱤ ᱨᱮ ᱢᱮᱱᱟᱜ ᱠᱟᱫᱟ ᱛᱤᱨᱤ ᱡᱩᱨᱤ ᱥᱟᱹᱜᱟᱹᱭ, ᱟᱨ ᱚᱯᱥᱮᱱ ᱩ ᱨᱮ ᱢᱮᱱᱟᱜ ᱠᱟᱫᱟ ᱵᱚᱭᱦᱟ ᱥᱟᱹᱜᱟᱹᱭ᱾ ᱢᱟᱱᱣᱟ ᱠᱚᱣᱟᱜ ᱯᱳᱭᱞᱳ ᱥᱟᱹᱜᱟᱹᱭ ᱫᱚ ᱦᱩᱭᱩᱜ ᱠᱟᱱᱟ ᱚᱯᱥᱮᱱ ᱩ ᱨᱮᱱᱟᱜ ᱵᱚᱭᱦᱟ ᱢᱟᱭᱟ ᱥᱟᱹᱜᱟᱹᱭ ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ᱾ ᱡᱩᱫᱤ ᱵᱚᱱ ᱞᱟᱹᱭᱟ ᱪᱮᱫᱟᱜ ᱵᱚᱭᱦᱟ ᱥᱟᱹᱜᱟᱹᱭ ᱯᱳᱭᱞᱳ ᱠᱟᱱᱟ, ᱟᱵᱚ ᱵᱚᱱ ᱧᱮᱞ ᱟᱠᱟᱫᱟ ᱯᱤᱞᱪᱩ ᱦᱟᱲᱟᱢ ᱯᱤᱞᱪᱩ ᱵᱩᱲᱦᱤ ᱡᱚᱠᱷᱚᱱ ᱦᱟᱸᱥᱦᱟᱹᱥᱤᱞᱤ ᱵᱮᱞᱮ ᱠᱷᱚᱱ ᱢᱟᱨᱟᱝ ᱢᱟᱹᱱᱢᱤ ᱠᱤᱱ ᱡᱟᱱᱟᱢ ᱞᱮᱱᱟ, ᱡᱟᱦᱟᱸ ᱫᱚ ᱯᱤᱞᱪᱩ ᱦᱟᱲᱟᱢ ᱯᱤᱞᱪᱩ ᱵᱩᱲᱦᱤ ᱧᱩᱛᱩᱢ ᱛᱮᱭ ᱧᱩᱛᱩᱢ ᱞᱮᱫ ᱠᱤᱱᱟ ᱞᱤᱴᱟᱹ ᱜᱚᱸᱥᱟᱭ᱾ ᱩᱱᱠᱤᱱ ᱢᱟᱱᱣᱟ ᱫᱚ ᱯᱳᱭᱞᱳ ᱫᱚ ᱪᱮᱫ ᱠᱤᱱ ᱛᱟᱦᱮᱸ ᱠᱟᱱᱟ? ᱯᱳᱭᱞᱳ ᱫᱚ ᱟᱹᱠᱤᱱ ᱫᱚ ᱵᱚᱭᱦᱟ ᱠᱤᱱ ᱛᱟᱦᱮᱸ ᱠᱟᱱᱟ, ᱥᱮ ᱵᱚᱭᱦᱟ ᱥᱟᱹᱜᱟᱹᱭ ᱞᱮᱠᱟᱛᱮ ᱩᱱᱠᱤᱱ ᱢᱟᱱᱣᱟ ᱫᱚᱠᱤᱱ ᱦᱟᱨᱟ ᱵᱩᱨᱩ ᱞᱮᱱᱟ᱾ ᱤᱱᱟᱹ ᱯᱚᱨᱮ ᱡᱚᱠᱷᱚᱱ ᱞᱤᱴᱟᱹ ᱜᱚᱸᱥᱟᱭᱟᱜ ᱛᱷᱩᱢ ᱫᱟᱲᱮ ᱥᱮ ᱫᱟᱲᱮ ᱜᱮᱵᱚᱱ ᱞᱟᱹᱭ ᱠᱮᱫ, ᱡᱮ ᱩᱱᱠᱤᱱ ᱫᱚ ᱟᱹᱠᱤᱱ ᱠᱤᱱ ᱢᱤᱞᱟᱹᱣ ᱞᱮᱱᱟ, ᱥᱮ ᱡᱟᱦᱟᱸ ᱫᱚ ᱢᱟᱹᱱᱢᱤ ᱵᱟᱹᱰ ᱵᱚᱨᱠᱮᱛ ᱨᱮᱱᱟᱜ ᱞᱟᱹᱠᱛᱤ ᱯᱟᱲᱟᱣ ᱞᱮᱱᱟ ᱥᱮ ᱛᱟᱦᱮᱸ ᱠᱟᱱᱟ, ᱚᱱᱟ ᱞᱮᱠᱟᱛᱮ ᱴᱷᱟᱹᱠᱩᱨ ᱜᱚᱸᱥᱟᱭᱟᱜ ᱦᱟᱺᱰᱤ ᱧᱩ ᱵᱩᱞ ᱠᱟᱛᱮᱫ ᱟᱹᱠᱤᱱ ᱠᱤᱱ ᱢᱤᱞᱟᱹᱣ ᱞᱮᱱᱟ, ᱚᱱᱟ ᱞᱮᱠᱟᱛᱮ ᱢᱟᱹᱱᱢᱤ ᱠᱚ ᱵᱟᱹᱰ ᱵᱚᱨᱠᱮᱛ ᱞᱮᱱᱟ᱾ ᱛᱟᱦᱞᱮ ᱚᱱᱟ ᱫᱚ ᱯᱳᱭᱞᱳ ᱥᱟᱹᱜᱟᱹᱭ ᱫᱚᱵᱚᱱ ᱞᱟᱹᱭ ᱫᱟᱲᱮᱭᱟᱜᱼᱟ ᱡᱮ ᱵᱚᱭᱦᱟ ᱥᱟᱹᱜᱟᱹᱭ ᱜᱮ ᱛᱟᱦᱮᱸ ᱠᱟᱱᱟ᱾ ᱤᱱᱟᱹ ᱯᱚᱨᱮ 12 ᱨᱮ ᱠᱩᱠᱞᱤ ᱢᱮᱱᱟᱜ ᱠᱟᱫᱟ, ᱟᱵᱚ ᱥᱟᱶᱛᱟ ᱨᱮ ᱟᱵᱷᱲᱟ ᱡᱚᱢ ᱦᱚᱪᱚ ᱫᱚ ᱚᱠᱟᱴᱟᱜ ᱥᱟᱞᱟᱜ ᱥᱟᱹᱜᱟᱹᱭ ᱢᱮᱱᱟᱜᱼᱟ? ᱟᱵᱚ ᱥᱟᱶᱛᱟ ᱨᱮ ᱢᱮᱱᱛᱮ ᱫᱚ ᱥᱟᱱᱛᱟᱲ ᱥᱟᱶᱛᱟ ᱨᱮ ᱟᱵᱷᱲᱟ ᱡᱚᱢ ᱦᱚᱪᱚ ᱫᱚ ᱚᱠᱟᱴᱟᱜ ᱥᱟᱞᱟᱜ ᱥᱟᱹᱜᱟᱹᱭ ᱢᱮᱱᱟᱜ ᱟᱠᱟᱫᱟ? ᱚᱯᱥᱮᱱ ᱱᱟᱢᱵᱟᱨ ᱤ ᱨᱮ ᱵᱟᱯᱞᱟ ᱥᱟᱶ, ᱚᱯᱥᱮᱱ ᱱᱟᱢᱵᱟᱨ ᱟ ᱨᱮ ᱯᱚᱣᱟ ᱛᱤ ᱟᱭᱳ ᱥᱟᱶ, ᱤ ᱨᱮ ᱢᱮᱱᱟᱜᱼᱟ ᱛᱮᱞ ᱱᱟᱦᱟᱱ ᱥᱟᱶ, ᱟᱨ ᱩ ᱨᱮ ᱢᱮᱱᱟᱜ ᱠᱟᱫᱟ ᱱᱟᱹᱭᱛᱮ ᱪᱟᱞᱟᱜ ᱥᱟᱶ᱾ ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ ᱚ ᱨᱮᱱᱟᱜ ᱵᱟᱯᱞᱟ ᱥᱟᱶ, ᱟᱵᱷᱲᱟ ᱫᱟᱠᱟ ᱡᱚᱢ ᱦᱚᱪᱚ᱾ ᱤᱱᱟᱹ ᱛᱟᱭᱚᱢ ᱠᱩᱠᱞᱤ ᱱᱟᱢᱵᱟᱨ 13 ᱨᱮ ᱢᱮᱱᱟᱜ ᱟᱠᱟᱫᱟ, ᱠᱷᱮᱨᱣᱟᱞ ᱟᱲᱟᱝ ᱯᱟᱛᱷᱟᱢ ᱫᱚ ᱚᱠᱚᱭᱟᱜ ᱥᱟᱥᱟᱯᱲᱟᱣ ᱠᱟᱱᱟ? ᱚᱯᱥᱮᱱ ᱱᱟᱢᱵᱟᱨ ᱚ ᱨᱮ ᱜᱳᱵᱤᱱᱫᱚ ᱦᱟᱸᱥᱫᱟ, ᱚᱯᱥᱮᱱ ᱱᱟᱢᱵᱟᱨ ᱟ ᱨᱮ ᱠᱟᱞᱤᱯᱚᱫᱚ ᱥᱚᱨᱮᱱ, ᱚᱯᱥᱮᱱ ᱱᱟᱢᱵᱟᱨ ᱤ ᱨᱮ ᱥᱚᱯᱚᱱ ᱠᱩᱢᱟᱨ ᱯᱨᱟᱢᱟᱱᱤᱠ, ᱚᱯᱥᱮᱱ ᱱᱟᱢᱵᱟᱨ ᱩ ᱨᱮ ᱵᱤᱢᱚᱞ ᱥᱚᱨᱮᱱ᱾ ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱠᱷᱮᱨᱣᱟᱞ ᱟᱲᱟᱝ ᱯᱟᱛᱷᱟᱢ ᱨᱮᱱ ᱥᱟᱥᱟᱯᱲᱟᱣᱤᱡ ᱫᱚᱭ ᱛᱟᱦᱮᱸ ᱠᱟᱱᱟ ᱚᱯᱥᱮᱱ ᱱᱟᱢᱵᱟᱨ ᱚ ᱨᱮᱱᱟᱜ ᱜᱳᱵᱤᱱᱫᱚ ᱦᱟᱸᱥᱫᱟ ᱜᱚᱢᱠᱮ᱾ ᱤᱱᱟᱹ ᱛᱟᱭᱚᱢ 14 ᱨᱮ ᱢᱮᱱᱟᱜ ᱟᱠᱟᱫᱟ, ᱞᱟᱦᱟᱱᱛᱤ ᱯᱟᱛᱷᱟᱢ ᱛᱤᱥ ᱠᱷᱚᱱ ᱩᱪᱷᱟᱹᱱᱚᱜ ᱠᱟᱱᱟ? ᱚᱯᱥᱮᱱ ᱱᱟᱢᱵᱟᱨ ᱤ ᱨᱮ 1989 ᱥᱟᱞ ᱠᱷᱚᱱ, ᱟ ᱨᱮᱱᱟᱜ 1979 ᱥᱟᱞ ᱠᱷᱚᱱ, ᱤ ᱨᱮ ᱢᱮᱱᱟᱜ ᱟᱠᱟᱫᱟ 1969 ᱥᱟᱞ ᱠᱷᱚᱱ, ᱚᱯᱥᱮᱱ ᱩ ᱨᱮ ᱢᱮᱱᱟᱜ ᱟᱠᱟᱫᱟ 1959 ᱥᱟᱞ ᱠᱷᱚᱱ᱾ ᱦᱮᱸ, ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ, ᱞᱟᱦᱟᱱᱛᱤ ᱯᱟᱛᱷᱟᱢ ᱫᱚ 1989 ᱥᱟᱞ ᱠᱷᱚᱱ ᱩᱪᱷᱟᱹᱱ ᱥᱚᱫᱚᱨᱚᱜ ᱠᱟᱱᱟ᱾ ᱤᱱᱟᱹ ᱯᱚᱨᱮ ᱠᱩᱠᱞᱤ ᱱᱟᱢᱵᱟᱨ 15 ᱨᱮ ᱢᱮᱱᱟᱜ ᱟᱠᱟᱫᱟ, ᱠᱩᱠᱢᱩ ᱠᱩᱦᱩ ᱫᱚ ᱚᱠᱚᱭᱟᱜ ᱵᱟᱦᱱᱟ ᱧᱩᱛᱩᱢ ᱠᱟᱱᱟ? ᱠᱩᱠᱢᱩ ᱠᱩᱦᱩ ᱫᱚ ᱚᱠᱚᱭᱟᱜ ᱵᱟᱦᱱᱟ ᱧᱩᱛᱩᱢ ᱠᱟᱱᱟ? ᱚᱯᱥᱮᱱ ᱱᱟᱢᱵᱟᱨ ᱩ ᱨᱮ ᱪᱩᱱᱰᱟᱹ ᱥᱚᱨᱮᱱ, ᱨᱟᱵᱚᱱ ᱵᱟᱥᱠᱮ, ᱤ ᱨᱮ ᱢᱮᱱᱟᱜ ᱟᱠᱟᱫᱟ ᱥᱚᱯᱚᱱ ᱠᱩᱢᱟᱨ ᱯᱨᱟᱢᱟᱱᱤᱠ, ᱩ ᱨᱮ ᱢᱮᱱᱟᱭ ᱠᱟᱫᱮᱭᱟᱭ ᱵᱟᱞᱠᱤᱥᱳᱨ ᱵᱟᱯᱥᱤ ᱜᱚᱢᱠᱮ᱾ ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ ᱤ ᱨᱮᱱᱟᱜ ᱥᱚᱦᱤ ᱞᱟᱹᱱᱟᱹᱭ, ᱠᱩᱠᱢᱩ ᱠᱩᱦᱩ ᱫᱚ ᱥᱚᱯᱚᱱ ᱠᱩᱢᱟᱨ ᱯᱨᱟᱢᱟᱱᱤᱠ ᱜᱚᱢᱠᱮᱭᱟᱜ ᱵᱟᱦᱱᱟ ᱧᱩᱛᱩᱢ ᱠᱟᱱᱟ᱾ ᱱᱚᱰᱮ ᱜᱮ ᱛᱮᱦᱮᱧ ᱫᱚ 15 ᱜᱚᱴᱟᱝ ᱠᱩᱠᱞᱤ ᱱᱚᱰᱮ ᱜᱮ ᱢᱩᱪᱟᱹᱫᱚᱜ ᱠᱟᱱᱟ᱾ ᱱᱤᱭᱟᱹ ᱯᱚᱨᱮ ᱟᱨᱚ ᱱᱚᱝᱠᱟᱱᱟᱜ ᱠᱩᱠᱞᱤ ᱦᱤᱡᱩᱜᱼᱟ, ᱠᱩᱠᱞᱤ ᱛᱮᱞᱟ ᱟᱠᱷᱲᱟ ᱦᱤᱡᱩᱜ ᱟᱠᱟᱫᱟ᱾ ᱢᱟ ᱮᱱᱠᱷᱟᱱ ᱥᱟᱱᱟᱢ ᱠᱚᱜᱮ ᱱᱚᱰᱮ ᱜᱮᱧ ᱢᱩᱪᱟᱹᱫ ᱮᱫᱟ᱾ ᱱᱚᱣᱟ ᱵᱷᱤᱰᱤᱭᱳ ᱠᱚ ᱧᱮᱞ ᱛᱟᱵᱚᱱ ᱯᱮ, ᱥᱮᱭᱟᱨ ᱛᱟᱵᱚᱱ ᱯᱮ, ᱠᱚᱢᱮᱱᱴ ᱛᱟᱵᱚᱱ ᱯᱮ ᱟᱨ ᱱᱚᱣᱟ ᱪᱮᱱᱮᱞ ᱥᱟᱵᱥᱠᱨᱟᱭᱤᱵ ᱛᱟᱵᱚᱱ ᱯᱮ᱾ ᱢᱟ ᱮᱱᱠᱷᱟᱱ ᱱᱚᱰᱮ ᱜᱮ ᱡᱚᱦᱟᱨ᱾